ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱛᱮ ᱥᱮᱴᱮᱨ ᱮᱱᱟ᱾ ᱱᱚᱣᱟ ᱵᱷᱤᱰᱤᱭᱳ ᱡᱩᱫᱤ ᱟᱯᱮ ᱦᱮᱞᱯᱯᱷᱩᱞ ᱢᱚᱱᱮ ᱦᱩᱭᱩᱜ ᱠᱷᱟᱡ, ᱠᱚᱢᱮᱱᱴ ᱥᱮᱠᱥᱚᱱ ᱨᱮ ᱞᱟᱹᱭ ᱯᱮ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱥᱟᱱᱛᱟᱲ ᱨᱮᱱ ᱯᱳᱭᱞᱳ ᱩᱛᱟᱹᱨ ᱜᱚᱜᱚ ᱟᱨ ᱵᱟᱵᱟ ᱫᱚ ᱚᱠᱚᱭ ᱛᱟᱹᱠᱤᱱ ᱵᱚᱱ ᱢᱮᱛᱟ ᱠᱤᱱᱟ? ᱛᱮᱞᱟ, ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱤᱱᱟᱹ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱚᱠᱟ ᱨᱮᱠᱤᱱ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮᱠᱤᱱ ᱡᱟᱱᱟᱢ ᱞᱮᱱᱟ᱾ ᱤᱱᱟᱹ ᱛᱟᱭᱚᱢ, ᱪᱟᱹᱭ ᱪᱟᱢᱯᱟ ᱱᱮᱛᱟᱨ ᱫᱚ ᱚᱠᱟ ᱡᱮᱞᱟ ᱨᱮ ᱢᱮᱱᱟᱜᱼᱟ? ᱛᱮᱞᱟ, ᱦᱟᱡᱟᱨᱤᱵᱟᱜᱽ, ᱵᱤᱦᱟᱨ ᱯᱚᱱᱚᱛ ᱨᱮ᱾ ᱤᱱᱟᱹ ᱛᱟᱭᱚᱢ, ᱫᱷᱟᱹᱨᱛᱤᱯᱩᱨᱤ ᱫᱚ ᱛᱤᱱᱟᱹᱜ ᱟᱴᱟᱞ ᱛᱮ ᱥᱟᱡᱟᱣ ᱢᱮᱱᱟᱜᱼᱟ? ᱚᱱᱟ ᱠᱚᱫᱚ ᱪᱮᱫ ᱪᱮᱫ ᱠᱚ? ᱛᱮᱞᱟ, ᱫᱷᱟᱹᱨᱛᱤᱯᱩᱨᱤ ᱫᱚ 12 ᱟᱴᱟᱞ ᱛᱮ ᱥᱟᱡᱟᱣ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱦᱟᱥᱟ, ᱠᱚᱞᱟᱡᱽ, ᱞᱟᱴᱷᱮ ᱫᱷᱤᱨᱤ, ᱯᱩᱸᱰ ᱦᱟᱥᱟ, ᱡᱟᱴᱟᱝ ᱦᱟᱥᱟ, ᱯᱟᱸᱠ ᱦᱟᱥᱟ, ᱯᱩᱸᱰ ᱫᱷᱤᱨᱤ, ᱦᱮᱸᱫᱮ ᱫᱷᱤᱨᱤ, ᱛᱟᱸᱵᱟ ᱫᱷᱤᱨᱤ, ᱠᱟᱸᱥᱟ ᱫᱷᱤᱨᱤ, ᱯᱤᱛᱚᱞ ᱫᱷᱤᱨᱤ ᱟᱨ ᱢᱮᱲᱦᱮᱫ ᱫᱷᱤᱨᱤ᱾ ᱤᱱᱟᱹ ᱛᱟᱭᱚᱢ, ᱚᱠᱚᱭ ᱯᱟᱹᱦᱤᱞ ᱠᱚ ᱪᱟᱹᱣᱰᱟᱹᱞ ᱞᱮᱫ ᱠᱤᱱᱟ? ᱛᱮᱞᱟ, ᱡᱚᱢᱥᱤᱢ ᱵᱤᱱᱛᱤ ᱞᱮᱠᱟᱛᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱯᱟᱹᱭᱞᱟᱹ ᱠᱚ ᱪᱟᱹᱣᱰᱟᱹᱞ ᱞᱮᱫ ᱠᱤᱱᱟ᱾ ᱤᱱᱟᱹ ᱛᱟᱭᱚᱢ, ᱦᱟᱸᱥ ᱦᱟᱸᱥᱤᱞ ᱵᱤᱞᱤ ᱠᱷᱚᱱ ᱡᱟᱦᱟᱸᱭ ᱢᱟᱱᱣᱟ ᱠᱤᱱ ᱵᱩᱥᱟᱹᱲ ᱞᱮᱱᱟ, ᱩᱱᱠᱤᱱᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱤᱱᱟᱹ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱪᱮᱫ ᱵᱮᱞᱮ ᱠᱷᱚᱱ ᱠᱤᱱ ᱵᱩᱥᱟᱹᱲ ᱞᱮᱱᱟ? ᱛᱮᱞᱟ, ᱦᱟᱸᱥ ᱦᱟᱸᱥᱤᱞ ᱪᱮᱬᱮ ᱵᱤᱞᱤ ᱠᱷᱚᱱ᱾ ᱤᱱᱟᱹ ᱛᱟᱭᱚᱢ, ᱥᱚᱨᱚᱜᱽᱯᱩᱨᱤ ᱨᱮᱱ ᱯᱟᱹᱭᱞᱟᱹ ᱦᱚᱲ ᱫᱚ ᱚᱠᱚᱭ ᱠᱟᱱᱟ ᱠᱤᱱ? ᱛᱮᱞᱟ, ᱫᱷᱚᱨᱚᱢ ᱟᱭᱳ ᱟᱨ ᱫᱷᱚᱨᱚᱢ ᱵᱟᱵᱟ᱾ ᱤᱱᱟᱹ ᱛᱟᱭᱚᱢ, ᱪᱟᱹᱣᱰᱟᱹᱞ ᱫᱚ ᱪᱮᱫ ᱠᱚ ᱢᱮᱛᱟᱜ ᱠᱟᱱᱟ? ᱛᱮᱞᱟ, ᱵᱟᱝ ᱜᱟᱱᱚᱜ ᱥᱚᱢᱯᱚᱨᱠᱚ ᱛᱩᱞᱩᱡ, ᱡᱮᱞᱮᱠᱟ ᱢᱤᱫ ᱞᱟᱡ ᱵᱚᱭᱦᱟ, ᱵᱟᱝ ᱨᱮᱦᱚᱸ ᱵᱤᱨᱟᱹᱫᱟᱹᱞᱤ, ᱱᱤᱡ ᱢᱟᱢᱚ ᱵᱷᱟᱹᱜᱽᱱᱤ, ᱱᱚᱝᱠᱟᱱ ᱥᱟᱹᱜᱟᱹᱭ᱾ ᱵᱟᱯᱞᱟ ᱞᱮᱱᱠᱷᱟᱱ ᱦᱟᱥᱟ ᱨᱮᱱ ᱵᱟᱹᱦᱩ ᱯᱩᱛᱩᱞ, ᱵᱟᱝ ᱨᱮᱦᱚᱸ ᱥᱟᱠᱟᱢ ᱨᱮᱱ ᱵᱟᱹᱦᱩ ᱯᱩᱛᱩᱞ ᱠᱚ ᱵᱮᱱᱟᱣ ᱠᱟᱛᱮ 12 ᱢᱩᱡᱟᱹ ᱥᱮ ᱟᱛᱳ ᱠᱚ ᱫᱟᱬᱟᱱᱟ ᱟᱨ ᱵᱟᱹᱲᱤᱡ ᱥᱮᱨᱮᱧ ᱠᱚ ᱥᱮᱨᱮᱧ ᱟᱹᱪᱩᱨᱟ ᱩᱱᱠᱤᱱ ᱧᱩᱛᱩᱢ ᱛᱮ᱾ ᱱᱚᱣᱟ ᱠᱟᱹᱢᱤ ᱜᱮ ᱪᱟᱹᱣᱰᱟᱹᱞ ᱠᱚ ᱢᱮᱛᱟᱜ ᱠᱟᱱᱟ᱾ ᱤᱱᱟᱹ ᱛᱟᱭᱚᱢ, ᱡᱚᱢᱥᱤᱢ ᱵᱤᱱᱛᱤ ᱞᱮᱠᱟᱛᱮ ᱡᱟᱦᱟᱸᱭ ᱦᱟᱸᱥ ᱦᱟᱸᱥᱤᱞ ᱪᱮᱬᱮ ᱵᱚᱱ ᱧᱟᱢᱮᱫ ᱠᱤᱱᱟ, ᱩᱱᱠᱤᱱ ᱚᱠᱟ ᱨᱮᱠᱤᱱ ᱡᱟᱱᱟᱢ ᱞᱮᱱᱟ? ᱛᱮᱞᱟ, ᱚᱜᱚᱢ ᱫᱚᱨᱭᱟ ᱠᱟᱨᱟᱢ ᱫᱟᱨᱮ ᱪᱮᱛᱟᱱ ᱥᱤᱨᱚᱢ ᱨᱮᱦᱮᱫ ᱨᱮ᱾ ᱤᱱᱟᱹ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱦᱚᱱ ᱦᱚᱯᱚᱱ ᱠᱚ ᱛᱤᱱᱟᱹᱜᱼᱟ? ᱩᱱᱠᱩ ᱧᱩᱛᱩᱢ ᱫᱚ ᱪᱮᱫ ᱪᱮᱫ? ᱛᱮᱞᱟ, ᱠᱚᱲᱟ ᱯᱟᱦᱴᱟ ᱥᱚᱞᱢᱟ, ᱢᱟᱛᱟᱞ, ᱵᱩᱫᱷᱤᱭᱟᱹ, ᱜᱩᱨᱵᱷᱟᱹ, ᱥᱩᱠᱩᱞ, ᱥᱩᱨᱟᱹᱭ ᱟᱨ ᱥᱤᱸᱜᱤᱨᱟᱭ᱾ ᱠᱩᱲᱤ ᱯᱟᱦᱴᱟ ᱪᱷᱤᱛᱟᱹ, ᱠᱟᱯᱨᱟ, ᱫᱟᱱᱜᱤ, ᱯᱩᱲᱜᱤ, ᱦᱤᱥᱤ, ᱰᱩᱢᱱᱤ, ᱪᱷᱤᱯ᱾ ᱢᱤᱫ ᱠᱟᱛᱷᱟ ᱛᱮ ᱢᱮᱱ ᱜᱟᱱᱚᱜᱼᱟ, ᱮᱭᱟᱭ ᱠᱚᱲᱟ ᱮᱭᱟᱭ ᱠᱩᱲᱤ᱾ ᱤᱱᱟᱹ ᱛᱟᱭᱚᱢ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱨᱮᱱ ᱮᱭᱟᱭ ᱠᱚᱲᱟ ᱮᱭᱟᱭ ᱠᱩᱲᱤ ᱠᱚᱣᱟᱜ ᱧᱩᱛᱩᱢ ᱠᱚᱫᱚ ᱪᱮᱫ ᱪᱮᱫ? ᱛᱮᱞᱟ, ᱠᱚᱲᱟ ᱠᱚ ᱫᱷᱩᱢᱟᱹ, ᱠᱟᱹᱨᱩ, ᱢᱟᱥᱟᱝ, ᱫᱟᱥ, ᱯᱟᱹᱨᱟᱹᱣ, ᱛᱷᱟᱲ ᱟᱨ ᱛᱷᱚᱨᱚᱯ᱾ ᱠᱩᱲᱤ ᱠᱚ ᱦᱤᱥᱤ, ᱰᱩᱢᱱᱤ, ᱪᱷᱤᱛᱟᱹ, ᱠᱟᱹᱯᱨᱤ, ᱫᱟᱹᱱᱜᱤ, ᱯᱩᱲᱜᱤ ᱟᱨ ᱥᱚᱞᱢᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱢᱟᱨᱟᱝ ᱠᱚᱲᱟ ᱟᱨ ᱢᱟᱨᱟᱝ ᱠᱩᱲᱤ ᱫᱚ ᱚᱠᱚᱭ ᱠᱤᱱ? ᱛᱮᱞᱟ, ᱢᱟᱨᱟᱝ ᱠᱚᱲᱟ ᱫᱚ ᱫᱷᱩᱢᱟᱹ ᱟᱨ ᱢᱟᱨᱟᱝ ᱠᱩᱲᱤ ᱫᱚ ᱦᱤᱥᱤ᱾ ᱤᱱᱟᱹ ᱛᱟᱭᱚᱢ ᱛᱳᱯᱳᱱ ᱱᱟᱹᱭ ᱨᱮᱱᱟᱜ ᱡᱟᱱᱟᱢ ᱫᱚ ᱚᱠᱟ ᱠᱷᱚᱱᱟᱜ ᱦᱩᱭ ᱟᱠᱟᱱᱟ? ᱛᱮᱞᱟ, ᱞᱩᱜᱩᱵᱩᱨᱩ ᱜᱷᱟᱱᱴᱟ ᱵᱟᱲᱮ ᱠᱷᱚᱱ᱾ ᱤᱱᱟᱹ ᱛᱟᱭᱚᱢ ᱢᱟᱹᱱᱢᱤᱭᱟᱜ ᱥᱚᱱᱛᱚᱨ ᱪᱤᱱᱦᱟᱹ ᱫᱚ ᱪᱮᱫ ᱠᱟᱱᱟ? ᱛᱮᱞᱟ, ᱠᱷᱚᱫᱟ ᱟᱨ ᱥᱤᱠᱟᱹ᱾ ᱤᱱᱟᱹ ᱛᱟᱭᱚᱢ ᱥᱟᱶᱛᱟ ᱟᱹᱱ ᱟᱹᱨᱤ ᱞᱮᱠᱟᱛᱮ ᱯᱟᱹᱨᱤᱥ ᱫᱚ ᱛᱤᱱᱟᱹᱜ ᱞᱮᱠᱟᱱᱟ? ᱧᱩᱛᱩᱢ ᱚᱞ ᱢᱮ᱾ ᱛᱮᱞᱟ, ᱥᱟᱶᱛᱟ ᱟᱹᱱ ᱟᱹᱨᱤ ᱞᱮᱠᱟᱛᱮ ᱯᱟᱹᱨᱤᱥ ᱫᱚ 12 ᱜᱚᱴᱟᱝᱟ᱾ ᱚᱱᱟ ᱠᱚᱫᱚ ᱦᱟᱸᱥᱫᱟ, ᱠᱤᱥᱠᱩ, ᱢᱟᱱᱰᱤ, ᱢᱩᱨᱢᱩ, ᱦᱮᱢᱵᱨᱚᱢ, ᱵᱟᱥᱠᱮ, ᱥᱚᱨᱮᱱ, ᱴᱩᱰᱩ, ᱵᱮᱥᱨᱟ, ᱪᱚᱬᱮ, ᱯᱟᱹᱣᱨᱤᱭᱟᱹ, ᱜᱮᱸᱰᱣᱟᱨ᱾ ᱤᱱᱟᱹ ᱛᱟᱭᱚᱢ ᱥᱟᱶᱛᱟ ᱟᱹᱱ ᱟᱹᱨᱤ ᱞᱮᱠᱟᱛᱮ ᱯᱟᱹᱨᱤᱥ ᱟᱨ ᱜᱟᱲ ᱨᱮᱱᱟᱜ ᱧᱩᱛᱩᱢ ᱚᱞ ᱢᱮ᱾ ᱛᱮᱞᱟ, ᱥᱟᱶᱛᱟ ᱟᱹᱱ ᱟᱹᱨᱤ ᱞᱮᱠᱟᱛᱮ ᱯᱟᱹᱨᱤᱥ ᱟᱨ ᱜᱟᱲ ᱫᱚ ᱦᱩᱭᱩᱜ ᱠᱟᱱᱟ, ᱦᱮᱢᱵᱨᱚᱢ ᱫᱚ ᱠᱷᱟᱭᱨᱤ ᱜᱟᱲ, ᱠᱤᱥᱠᱩ ᱠᱚᱫᱚ ᱠᱚᱭᱮᱱᱰᱟ ᱜᱟᱲ, ᱢᱩᱨᱢᱩ ᱠᱚᱫᱚ ᱪᱟᱢᱯᱟ ᱜᱟᱲ, ᱢᱟᱱᱰᱤ ᱠᱚᱫᱚ ᱵᱟᱫᱚᱞᱤ ᱜᱟᱲ, ᱴᱩᱰᱩ ᱠᱚᱫᱚ ᱥᱤᱢ ᱜᱟᱲ, ᱥᱚᱨᱮᱱ ᱠᱚᱫᱚ ᱪᱟᱭᱵᱟᱦᱮᱨ ᱜᱟᱲ, ᱦᱟᱸᱥᱫᱟ ᱠᱚᱫᱚ ᱠᱩᱴᱟᱹᱢᱯᱩᱨᱤ ᱜᱟᱲ, ᱵᱮᱥᱨᱟ ᱠᱚᱫᱚ ᱵᱟᱱᱥᱟᱨᱤᱭᱟᱹ ᱜᱟᱲ, ᱵᱟᱥᱠᱮ ᱠᱚᱫᱚ ᱦᱟᱨᱵᱟ ᱞᱚᱭᱚᱝ ᱜᱟᱲ, ᱯᱟᱹᱣᱨᱤᱭᱟᱹ ᱠᱚᱫᱚ ᱵᱟᱢᱟ ᱜᱟᱲ, ᱪᱚᱬᱮ ᱠᱚᱫᱚ ᱡᱟᱸᱜᱮ ᱠᱚᱸᱫᱮ ᱜᱟᱲ, ᱵᱮᱫᱮᱭᱟ ᱠᱚᱫᱚ ᱦᱚᱞᱚᱝ ᱜᱟᱰᱟ ᱜᱟᱲ᱾ ᱤᱱᱟᱹ ᱛᱟᱭᱚᱢ ᱠᱤᱥᱠᱩ ᱠᱚᱫᱚ ᱥᱮᱫᱟᱭ ᱪᱮᱞᱮ ᱠᱚ ᱛᱟᱦᱮᱸ ᱠᱟᱱᱟ? ᱛᱮᱞᱟ, ᱥᱮᱫᱟᱭ ᱡᱩᱜᱽ ᱨᱮᱱ ᱨᱟᱯᱟᱡᱽ ᱠᱚ ᱛᱟᱦᱮᱸ ᱠᱟᱱᱟ ᱠᱤᱥᱠᱩ ᱠᱚᱫᱚ᱾ ᱤᱱᱟᱹ ᱛᱟᱭᱚᱢ ᱠᱤᱥᱠᱩ ᱠᱚᱨᱮᱱ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ? ᱛᱮᱞᱟ, ᱟᱵᱜᱮ ᱵᱚᱸᱜᱟ ᱫᱚ ᱪᱟᱢᱯᱟ ᱵᱟᱦᱟ ᱟᱨ ᱚᱲᱟᱜ ᱵᱚᱸᱜᱟ ᱫᱚ ᱫᱷᱚᱱ ᱥᱟᱦᱟᱲᱮ᱾ ᱤᱱᱟᱹ ᱛᱟᱭᱚᱢ ᱥᱮᱫᱟᱭ ᱵᱤᱫᱟᱹᱞ ᱢᱩᱨᱢᱩ ᱠᱚᱫᱚ ᱪᱮᱞᱮ ᱠᱚ ᱛᱟᱦᱮᱸ ᱠᱟᱱᱟ? ᱛᱮᱞᱟ, ᱥᱮᱫᱟᱭ ᱵᱟᱝᱢᱟ ᱢᱩᱨᱢᱩ ᱠᱚᱫᱚ ᱫᱤᱦᱨᱤ ᱠᱚ ᱛᱟᱦᱮᱸ ᱠᱟᱱᱟ, ᱚᱱᱟ ᱛᱮᱜᱮ ᱱᱮᱛᱟᱨ ᱦᱚᱸ ᱩᱱᱠᱩ ᱫᱚ ᱴᱷᱟᱹᱠᱩᱨ ᱵᱚᱱ ᱢᱮᱛᱟ ᱠᱚᱜᱮᱭᱟ᱾ ᱤᱱᱟᱹ ᱛᱟᱭᱚᱢ ᱢᱩᱨᱢᱩ ᱠᱚᱨᱮᱱ ᱵᱚᱸᱜᱟ ᱵᱩᱨᱩ ᱫᱚ ᱪᱮᱞᱮ ᱠᱚ ᱢᱟᱱᱚᱛ ᱠᱚᱣᱟ? ᱛᱮᱞᱟ, ᱟᱵᱜᱮ ᱵᱚᱸᱜᱟ ᱫᱚ ᱠᱩᱫᱽᱨᱟᱹ ᱪᱚᱱᱰᱤ ᱟᱨ ᱚᱲᱟᱜ ᱵᱚᱸᱜᱟ ᱫᱚ ᱯᱟᱴ ᱯᱟᱹᱣᱲᱤ᱾ ᱤᱱᱟᱹ ᱛᱟᱭᱚᱢ ᱵᱟᱥᱠᱮ ᱦᱚᱲ ᱫᱚ ᱪᱮᱞᱮ ᱪᱮᱞᱮ ᱵᱚᱸᱜᱟ ᱵᱩᱨᱩ ᱠᱚ ᱢᱟᱱᱟᱣ ᱠᱚᱣᱟ? ᱛᱮᱞᱟ, ᱚᱲᱟᱜ ᱵᱚᱸᱜᱟ ᱫᱚ ᱵᱟᱫ ᱯᱟᱦᱟᱲᱤ ᱟᱨ ᱟᱵᱜᱮ ᱵᱚᱸᱜᱟ ᱫᱚ ᱫᱮᱥᱣᱟᱞᱤ ᱠᱚ ᱢᱟᱱᱚᱛ ᱠᱚᱣᱟ᱾ ᱤᱱᱟᱹ ᱛᱟᱭᱚᱢ, ᱢᱟᱱᱰᱤ ᱦᱚᱲ ᱫᱚ ᱪᱮᱞᱮ ᱪᱮᱞᱮ ᱵᱚᱸᱜᱟ ᱵᱩᱨᱩ ᱠᱚ ᱢᱟᱱᱟᱣ ᱠᱚᱣᱟ? ᱛᱮᱞᱟ, ᱚᱲᱟᱜ ᱵᱚᱸᱜᱟ ᱫᱚ ᱫᱷᱚᱱ ᱥᱟᱦᱟᱨᱤ ᱟᱨ ᱟᱵᱜᱮ ᱵᱚᱸᱜᱟ ᱫᱚ ᱜᱟᱰᱨᱟᱥᱤᱱᱤ ᱠᱚ ᱥᱮᱵᱟ ᱫᱮᱵᱟ ᱠᱚᱣᱟ᱾ ᱤᱱᱟᱹ ᱛᱟᱭᱚᱢ, ᱢᱟᱱᱰᱤ ᱠᱚᱫᱚ ᱥᱮᱫᱟᱭ ᱵᱤᱫᱟᱹᱞ ᱚᱠᱟ ᱞᱮᱠᱟᱱ ᱦᱚᱲ ᱠᱚ ᱛᱟᱦᱮᱸ ᱠᱟᱱ ᱛᱟᱵᱚᱱᱟ? ᱛᱮᱞᱟ, ᱞᱟᱹᱴᱷᱩ ᱠᱤᱥᱟᱹᱬ ᱡᱚᱢᱤᱫᱟᱨ ᱦᱚᱲ ᱠᱚ ᱛᱟᱦᱮᱸ ᱠᱟᱱ ᱛᱟᱵᱚᱱᱟ᱾ ᱤᱱᱟᱹ ᱛᱟᱭᱚᱢ, ᱴᱩᱰᱩ ᱦᱚᱲ ᱫᱚ ᱪᱮᱞᱮ ᱪᱮᱞᱮ ᱵᱚᱸᱜᱟ ᱵᱩᱨᱩ ᱠᱚ ᱢᱟᱱᱟᱣ ᱠᱚᱣᱟ? ᱛᱮᱞᱟ, ᱟᱵᱜᱮ ᱵᱚᱸᱜᱟ ᱫᱚ ᱫᱷᱚᱱᱜᱷᱚᱨᱟ, ᱚᱲᱟᱜ ᱵᱚᱸᱜᱟ ᱫᱚ ᱴᱷᱩᱱᱴᱟᱹ ᱛᱩᱥᱟ ᱢᱮᱱᱛᱮ ᱵᱟᱲᱟᱭ ᱧᱟᱢᱚᱜ ᱠᱟᱱᱟ᱾ ᱤᱱᱟᱹ ᱛᱟᱭᱚᱢ, ᱥᱟᱱᱛᱟᱲ ᱥᱟᱶᱛᱟ ᱨᱮ ᱴᱩᱰᱩ ᱠᱚᱫᱚ ᱥᱮᱫᱟᱭ ᱪᱮᱞᱮ ᱠᱚ ᱛᱟᱦᱮᱸ ᱠᱟᱱ ᱛᱟᱵᱚᱱᱟ? ᱛᱮᱞᱟ, ᱴᱩᱰᱩ ᱯᱟᱹᱨᱤᱥ ᱨᱮᱱ ᱦᱚᱲ ᱠᱚᱫᱚ ᱥᱮᱫᱟᱭ ᱟᱹᱰᱤ ᱨᱩᱥᱤᱠᱟ ᱠᱚ ᱛᱟᱦᱮᱸ ᱠᱟᱱᱟ᱾ ᱤᱱᱟᱹ ᱛᱟᱭᱚᱢ, ᱥᱚᱨᱮᱱ ᱠᱚᱨᱮᱱ ᱵᱚᱸᱜᱟ ᱵᱩᱨᱩ ᱫᱚ ᱚᱠᱚᱭ ᱠᱚ ᱠᱟᱱᱟ ᱠᱚ? ᱛᱮᱞᱟ, ᱥᱚᱨᱮᱱ ᱠᱚᱨᱮᱱ ᱚᱲᱟᱜ ᱵᱚᱸᱜᱟ ᱫᱚ ᱫᱷᱚᱱᱚᱣᱟᱨᱤ ᱟᱨ ᱟᱵᱜᱮ ᱵᱚᱸᱜᱟ ᱫᱚ ᱟᱪᱨᱟᱞᱤ᱾ ᱤᱱᱟᱹ ᱛᱟᱭᱚᱢ, ᱥᱟᱱᱟᱢ ᱠᱷᱚᱱ ᱢᱟᱲᱟᱝ ᱯᱟᱹᱨᱤᱥ ᱫᱚ ᱪᱮᱫ ᱠᱟᱱᱟ? ᱛᱮᱞᱟ, ᱦᱟᱸᱥᱫᱟ ᱫᱚ ᱥᱟᱱᱟᱢ ᱠᱷᱚᱱᱟᱜ ᱢᱟᱲᱟᱝ ᱯᱟᱹᱨᱤᱥ ᱠᱟᱱᱟ᱾ ᱤᱱᱟᱹ ᱛᱟᱭᱚᱢ, ᱠᱷᱩᱸᱰ ᱫᱚ ᱪᱮᱫ ᱵᱚ ᱢᱮᱛᱟᱜ ᱠᱟᱱᱟ? ᱡᱚᱠᱷᱚᱱ 12 ᱯᱟᱹᱨᱤᱥ ᱟᱨᱦᱚᱸ ᱯᱷᱮᱠᱲᱟ ᱥᱮ ᱪᱟᱝᱲᱟ ᱠᱟᱛᱮ ᱢᱤᱢᱤᱫ ᱡᱟᱹᱛ ᱮ ᱛᱮᱭᱟᱨ ᱮᱫᱟ, ᱚᱱᱟ ᱨᱮᱱᱟᱜ ᱧᱩᱛᱩᱢ ᱜᱮ ᱠᱷᱩᱸᱴ ᱫᱚᱵᱚᱱ ᱢᱮᱛᱟᱜ ᱠᱟᱱᱟ᱾ ᱤᱱᱟᱹ ᱛᱟᱭᱚᱢ, ᱦᱮᱢᱵᱨᱚᱢ ᱠᱚᱫᱚ ᱪᱤᱞᱤ ᱪᱤᱞᱤ ᱵᱚᱸᱜᱟ ᱵᱩᱨᱩ ᱠᱚ ᱫᱮᱵᱟ ᱥᱮᱵᱟ ᱟᱠᱚᱣᱟ? ᱛᱮᱞᱟ, ᱟᱵᱜᱮ ᱵᱚᱸᱜᱟ ᱫᱚ ᱜᱚᱲᱥᱤᱝᱜᱚ ᱟᱨ ᱚᱲᱟᱜ ᱵᱚᱸᱜᱟ ᱫᱚ ᱫᱷᱚᱱ ᱠᱚᱞᱤᱭᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱱᱚᱣᱟ ᱵᱷᱤᱰᱤᱭᱳ ᱤᱭᱩᱴᱤᱭᱩᱵᱽ ᱨᱮ ᱧᱮᱞ ᱞᱟᱹᱜᱤᱫ ᱰᱤᱥᱠᱨᱤᱯᱥᱚᱱ ᱨᱮ ᱞᱤᱝᱠ ᱮᱢ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵᱽ ᱨᱮᱯᱮ ᱧᱮᱞᱮᱫᱼᱟ, ᱩᱱᱠᱩ ᱫᱚ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾